ᱚᱠᱟ ᱠᱚ ᱥᱮᱫ ᱪᱚ ᱥᱮᱛᱟᱜ ᱠᱷᱚᱱᱟᱜ ᱜᱮᱢ ᱫᱟᱬᱟᱱ, ᱱᱚᱜᱼᱚ ᱱᱚᱝᱠᱟᱱ ᱵᱟᱹᱦᱩ ᱠᱩᱲᱤ ᱜᱮᱠᱚ ᱪᱷᱩᱴᱠᱤᱭᱟᱠᱚ ᱠᱟᱱ, ᱵᱟᱠᱷᱟᱱ ᱤᱧ ᱦᱚᱧ ᱪᱷᱩᱴᱠᱤᱭᱟᱢᱟ᱾ ᱤᱱᱟᱹᱜ ᱜᱮᱭᱟ᱾ ᱪᱤᱠᱟᱹᱭᱟᱯᱮ ᱱᱚᱣᱟ ᱫᱚ? ᱪᱤᱠᱟᱹᱭᱟᱯᱮ? ᱵᱚᱸᱜᱟᱭᱟᱞᱮ᱾ ᱵᱚᱸᱜᱟᱭᱟᱯᱮ? ᱚᱠᱟᱨᱮᱯᱮ ᱵᱚᱸᱜᱟᱭᱟ? ᱵᱤᱥᱠᱚᱨᱢᱟ ᱯᱩᱡᱟ ᱦᱚᱸ ᱵᱟᱝ ᱥᱮᱴᱮᱨ ᱟᱠᱟᱱ ᱫᱚ᱾ ᱵᱤᱥᱠᱚᱨᱢᱟ ᱯᱩᱡᱟ ᱛᱤᱥᱚᱜ ᱵᱟᱲᱟᱭ ᱵᱮᱱ ᱪᱮ ᱵᱟᱝ? ᱦᱮᱸ? ᱚᱠᱟ ᱞᱮᱠᱟᱢ ᱛᱟᱲᱟᱢᱮᱜᱼᱟ, ᱵᱷᱤᱸᱫᱟᱹᱲᱚᱜ ᱟᱢ᱾ ᱚᱠᱟᱛᱮᱢ ᱪᱟᱞᱟᱣ ᱞᱮᱱᱟ? ᱱᱤᱛᱚᱜ ᱦᱚᱸ ᱛᱟᱵᱚ ᱵᱟᱢ ᱜᱟᱥᱟᱣ ᱟᱠᱟᱫ ᱵᱟᱹᱴᱤ ᱦᱚᱸ᱾ ᱢᱩᱞᱤᱭᱟᱹ? ᱫᱚᱨᱠᱟᱨ ᱜᱮ ᱡᱩᱴᱤ ᱵᱟᱹᱧ ᱫᱟᱲᱮᱭᱟᱜ ᱠᱟᱱᱟ ᱠᱟᱹᱢᱤ ᱦᱚᱸ᱾ ᱮ ᱵᱟᱹᱵᱩ, ᱪᱮᱫ ᱯᱮ ᱪᱤᱠᱟᱹᱭᱮᱫᱼᱟ? ᱵᱟᱦᱟ ᱞᱮ ᱜᱚᱫᱮᱜᱼᱟ᱾ ᱚᱠᱟᱨᱮ ᱪᱮᱫ ᱵᱟᱦᱟ? ᱱᱩᱭ ᱯᱤᱴᱷᱟᱹ ᱡᱚᱢᱮ ᱢᱟᱢᱟ᱾ ᱦᱮᱸ? ᱱᱩᱭ᱾ ᱩᱱᱤ ᱫᱚ ᱦᱚᱯᱚᱱ ᱜᱮᱭᱟᱭ? ᱫᱮᱭᱟ, ᱵᱤᱥᱠᱚᱨᱢᱟ ᱯᱩᱡᱟ ᱠᱚ ᱥᱮᱴᱮᱨᱚᱜ ᱠᱟᱱ ᱫᱚ᱾ ᱚᱠᱟ ᱠᱚ ᱥᱮᱫ ᱵᱤᱥᱠᱚᱨᱢᱟ ᱯᱩᱡᱟ ᱵᱚᱱ ᱧᱮᱞ ᱵᱚ ᱪᱟᱞᱟᱜᱼᱟ ᱪᱮ ᱵᱟᱝ? ᱩᱱᱤ ᱫᱚ ᱚᱠᱚᱭ ᱜᱤᱫᱽᱨᱟᱹ? ᱡᱤᱛᱟᱹᱱ᱾ ᱚᱠᱚᱭ ᱠᱟᱱᱟᱭ? ᱡᱤᱛᱟᱹᱱ᱾ ᱢᱟᱥᱮ, ᱢᱟᱥᱮ, ᱢᱟᱥᱮ᱾ ᱮᱢᱟᱭ᱾ ᱵᱟᱦ, ᱵᱟᱦ᱾ ᱟᱹᱰᱤ ᱡᱟᱠᱟᱥ ᱮ ᱧᱮᱞᱚᱜ ᱠᱟᱱ ᱫᱚ᱾ ᱞᱟᱸᱫᱟ ᱦᱚᱸ ᱵᱟᱭ ᱞᱟᱸᱫᱟ ᱵᱟᱲᱟᱭᱮᱜᱼᱟ᱾ ᱵᱟᱭ ᱞᱟᱸᱫᱟᱭᱟ᱾ ᱥᱮ ᱞᱟᱸᱫᱟ ᱧᱚᱜ ᱦᱚᱪᱚ ᱢᱮᱥᱮ᱾ ᱵᱟᱭ ᱞᱟᱸᱫᱟᱭᱟ᱾ ᱦᱮᱸ? ᱵᱟᱭ ᱞᱟᱸᱫᱟᱭᱟ᱾ ᱞᱟᱸᱫᱟ ᱡᱚᱢᱮᱜᱼᱟ ᱵᱟᱝ ᱢᱟ? ᱯᱚᱯᱚᱧ ᱡᱚᱢ ᱥᱮ᱾ ᱵᱚᱛᱚᱨᱟᱢ ᱠᱟᱱᱟᱭ ᱟᱢ᱾ ᱞᱟᱸᱫᱟ ᱵᱟᱭ ᱪᱮᱫ ᱞᱮᱠᱟ ᱞᱟᱸᱫᱟ? ᱚᱱᱠᱟ ᱫᱚ ᱵᱟᱭ ᱞᱟᱸᱫᱟᱭᱟ ᱱᱩᱭ ᱜᱤᱫᱽᱨᱟᱹ ᱫᱚ ᱰᱷᱮᱨ ᱫᱚ᱾ ᱵᱚᱛᱚᱨ ᱱᱟᱭ, ᱵᱚᱛᱚᱨ ᱱᱟᱭ᱾ ᱵᱚᱛᱚᱨ ᱱᱟᱭ, ᱵᱚᱛᱚᱨ ᱱᱟᱭ᱾ ᱠᱟᱜ ᱧᱟᱢᱟᱢ, ᱠᱟᱜ᱾ ᱧᱟᱢᱟ, ᱠᱟᱜ᱾ ᱠᱟᱜ᱾ ᱟᱵᱚᱨᱮᱱ ᱜᱤᱫᱽᱨᱟᱹ ᱠᱚᱫᱚ ᱱᱚᱝᱠᱟ ᱫᱚ ᱵᱟᱠᱚ ᱫᱩᱞᱟᱹᱲ ᱵᱟᱲᱟ ᱞᱮᱫ ᱠᱚᱣᱟ, ᱦᱮᱸ? ᱟᱨ ᱟᱢ ᱢᱟ ᱛᱟᱵᱚ ᱜᱤᱫᱽᱨᱟᱹ ᱠᱚᱢᱟ ᱵᱟᱢ ᱟᱹᱲᱤᱥ ᱟᱠᱚᱣᱟ ᱪᱮ, ᱮᱱᱠᱷᱟᱱ ᱡᱚᱛᱚ ᱠᱚᱜᱮᱢ ᱦᱮᱣᱮ ᱵᱟᱲᱟ ᱠᱚᱣᱟ᱾ ᱚᱠᱟ ᱥᱟᱛᱮ ᱞᱟᱛᱟᱨ ᱠᱚᱨᱮ ᱵᱤᱱ ᱵᱚᱸᱜᱟᱭᱟ? ᱚᱠᱟ ᱥᱟᱛᱮ ᱞᱟᱛᱟᱨ ᱠᱚᱨᱮ? ᱚᱱᱠᱟ ᱠᱚ ᱵᱚᱸᱜᱟᱭᱟ? ᱦᱮᱸ? ᱫᱮᱭᱟ, ᱵᱟᱢ ᱜᱟᱱᱮᱜᱼᱟ ᱥᱮ? ᱵᱟᱢᱵᱲᱮ ᱟᱹᱜᱩᱭ ᱢᱮ, ᱵᱟᱢᱵᱲᱮ, ᱵᱟᱢᱵᱲᱮ ᱵᱚᱸᱜᱟ ᱦᱮᱸᱪᱮ? ᱵᱟᱢᱵᱲᱮᱭᱟ᱾ ᱦᱮᱸ? ᱩᱱᱤ ᱫᱚ ᱪᱤᱞᱤ ᱛᱟᱢ? ᱩᱱᱤ ᱫᱚ ᱵᱟᱢᱵᱲᱮ ᱠᱟᱱᱟᱭ? ᱵᱟᱢᱵᱲᱮ ᱥᱮ ᱵᱚᱸᱜᱟ? ᱵᱟᱢᱵᱲᱮ᱾ ᱚᱱᱟ ᱫᱮᱭᱟ ᱪᱮᱫ ᱢᱟᱫ ᱯᱟᱲᱟᱜ ᱠᱚ ᱮᱢ ᱫᱚᱦᱚ ᱟᱠᱟᱫ, ᱩᱱᱤ ᱜᱮ ᱵᱚᱸᱜᱟᱭ ᱠᱟᱱᱟ᱾ ᱵᱤᱥᱥᱚᱠᱚᱨᱢᱟ ᱯᱩᱡᱟᱹ ᱱᱟᱦᱟᱜ ᱥᱮᱴᱮᱨᱚᱜ ᱠᱟᱱ ᱫᱚ, ᱵᱚᱸᱜᱟᱭ ᱜᱚᱫᱮᱜᱼᱟ ᱫᱚ ᱵᱟᱝ? ᱯᱩᱡᱟᱹ ᱧᱮᱞᱮᱢ ᱪᱟᱞᱟᱜᱼᱟ ᱪᱮ ᱵᱟᱝ? ᱚᱠᱟᱨᱮᱢ ᱪᱟᱞᱟᱜᱼᱟ ᱭᱟ? ᱚᱠᱟᱨᱮ? ᱦᱟᱸᱰᱮ ᱫᱚ ᱚᱠᱟᱨᱮ? ᱧᱩᱛᱩᱢ ᱵᱟᱹᱪᱩᱜ ᱟᱱᱟ᱾ ᱥᱩᱠᱨᱤ ᱫᱚ ᱫᱟᱠᱟ ᱮᱢᱟᱫᱮᱭᱟ? ᱦᱳᱭ᱾ ᱦᱮᱸ? ᱦᱳᱭ᱾ ᱟᱨ ᱞᱩᱵᱩᱜ ᱠᱚ ᱵᱟᱢ ᱢᱮᱥᱟ ᱧᱚᱜ ᱟᱭ ᱠᱟᱱᱟ, ᱢᱚᱴᱟ ᱧᱚᱜᱚᱜᱼᱟᱭ᱾ ᱞᱩᱵᱩᱜ ᱠᱚ ᱢᱮᱥᱟ ᱟᱭ ᱠᱟᱱᱟ᱾ ᱟᱨ ᱦᱮᱲᱦᱮᱫ ᱫᱚ ᱛᱟᱵᱚ ᱛᱤᱱᱟᱹᱜ ᱯᱮ ᱥᱟᱺᱜᱤᱧ ᱠᱮᱜᱼᱟ? ᱛᱮᱦᱮᱧ ᱫᱤᱱ ᱜᱮ, ᱛᱮᱦᱮᱧ ᱫᱤᱱ᱾ ᱛᱮᱦᱮᱧ ᱫᱤᱱ ᱜᱮ? ᱜᱷᱟᱥ ᱦᱚᱸ ᱩᱛᱤ ᱥᱩᱛᱤ ᱜᱷᱟᱥ ᱟᱠᱟᱱ ᱫᱚ ᱵᱟᱝ? ᱧᱩᱛ ᱜᱮ᱾ ᱵᱤᱥᱠᱚᱨᱢᱟ ᱯᱩᱡᱟ ᱨᱮᱫᱚ ᱯᱤᱴᱷᱟᱹ ᱞᱟᱴᱷᱟᱭᱟᱠᱚ ᱪᱮ ᱵᱟᱝ? ᱵᱤᱥᱥᱚᱠᱚᱨᱢᱟ ᱯᱩᱡᱟ ᱨᱮᱫᱚ ᱵᱟᱠᱚ ᱯᱤᱴᱷᱟᱹ ᱞᱮᱴᱚᱭᱟ᱾ ᱩᱱ ᱫᱚᱠᱚ ᱵᱚᱸᱜᱟᱭ ᱫᱚ, ᱢᱮᱬᱦᱮᱫ ᱠᱚᱠᱚ ᱵᱚᱸᱜᱟᱜ ᱫᱚ, ᱩᱱ ᱫᱚ ᱜᱟᱹᱰᱤ ᱠᱚ ᱢᱚᱴᱚᱨ ᱠᱚ ᱪᱮᱫ ᱠᱚ ᱯᱤᱴᱷᱟᱹ ᱞᱮᱴᱚ ᱵᱟᱲᱟᱭᱟ᱾ ᱵᱟᱠᱷᱟᱱ ᱟᱵᱚ ᱫᱚ ᱵᱚ ᱞᱮᱴᱚ ᱧᱚᱜᱟ᱾ ᱪᱮᱫ ᱠᱚ ᱞᱮᱴᱚᱭᱟ ᱟᱫᱚ? ᱦᱮᱸ? ᱪᱮᱫ ᱠᱚ ᱞᱮᱴᱚᱭᱟ? ᱵᱤᱥᱠᱚᱨᱢᱟ ᱯᱩᱡᱟᱹ ᱨᱮᱢᱟ ᱢᱮᱬᱦᱮᱫ ᱠᱚ ᱵᱚᱸᱜᱟᱜ ᱫᱚ᱾ ᱢᱮᱬᱦᱮᱫ ᱠᱚᱠᱚ ᱵᱚᱸᱜᱟᱜᱼᱟ, ᱟᱫᱚ ᱪᱮᱫ ᱵᱚ ᱞᱮᱴᱚᱭᱟ? ᱥᱩᱠᱨᱤ ᱡᱤᱞ ᱥᱮ ᱥᱤᱢ ᱡᱤᱞ? ᱟᱵᱚ ᱦᱚᱸ ᱟᱫᱚ ᱚᱱᱟ ᱢᱮᱬᱦᱮᱫ ᱠᱚᱜᱮ ᱵᱚ ᱞᱮᱴᱚᱭᱟ ᱵᱟᱠᱷᱟᱱ᱾ ᱜᱟᱱᱚᱜ ᱜᱮᱭᱟ, ᱚᱱᱟ ᱢᱮᱬᱦᱮᱫ ᱜᱮᱵᱚ ᱞᱮᱴᱚᱭᱟ, ᱛᱚᱵᱮ ᱠᱷᱟᱹᱱᱰᱨᱤ ᱡᱟ ᱵᱚ ᱠᱷᱟᱸᱰᱟᱡ ᱠᱷᱩᱸᱰᱩᱡ᱾ ᱟᱫᱚ ᱵᱚ ᱞᱮᱴᱚᱭᱟ᱾ ᱟᱨ ᱵᱚ ᱞᱮᱴᱚᱭᱟ ᱵᱟᱝ? ᱵᱟᱝᱟ, ᱵᱤᱥᱠᱚᱨᱢᱟ ᱯᱩᱡᱟᱹ ᱢᱮᱬᱦᱮᱫ ᱠᱚ ᱵᱚᱸᱜᱟᱭᱟ ᱢᱮᱱᱛᱮ ᱫᱚ ᱢᱮᱬᱦᱮᱫ ᱫᱚ ᱵᱟᱵᱚ ᱞᱮᱴᱚᱭᱟ᱾ ᱡᱟᱦᱟᱱᱟᱜ ᱜᱮ ᱱᱟᱦᱟᱜ ᱵᱚ ᱞᱮᱴᱚᱭᱟ᱾ ᱚᱱᱟ ᱥᱟᱨᱮᱡ ᱢᱟᱹᱠᱩ ᱦᱚᱞᱚᱝ ᱛᱟᱦᱮᱸ ᱠᱟᱱ ᱫᱚ᱾ ᱢᱮᱱᱟᱜ ᱜᱮᱭᱟ᱾ ᱵᱟᱵᱟ᱾ ᱵᱟᱵᱟ᱾ ᱦᱮᱭ ᱪᱷᱩᱣᱟ, ᱦᱮᱭ᱾ ᱯᱩᱛᱲᱟᱹ ᱞᱮᱠᱟ ᱞᱩᱫᱩ ᱵᱩᱫᱩ, ᱞᱩᱫᱩ ᱵᱩᱫᱩ ᱫᱟᱬᱟ ᱠᱟᱱ᱾ ᱚᱠᱚᱭ ᱦᱤᱡᱩᱜ ᱠᱟᱱ? ᱚᱠᱚᱭ ᱠᱟᱱ ᱪᱚ ᱮᱱᱛᱮ? ᱯᱟᱞᱮ ᱪᱚ ᱯᱮᱲᱟ ᱦᱚᱲ ᱠᱟᱱᱟ, ᱢᱮᱱᱠᱷᱟᱱ ᱫᱚ ᱞᱚᱴᱟ ᱫᱟᱜ ᱠᱚ ᱞᱚᱲᱚ ᱠᱚᱢᱟ᱾ ᱢᱟ ᱞᱚᱜᱚᱱ ᱡᱚᱢ ᱢᱮ, ᱯᱮᱲᱟ ᱠᱚᱠᱚ ᱦᱮᱡ ᱮᱱᱟ᱾ ᱟᱨ ᱤᱭᱟᱹ ᱠᱚ ᱞᱚᱴᱟ ᱠᱚᱢ ᱜᱟᱥᱟᱣ ᱟᱠᱟᱫ ᱪᱮ ᱵᱟᱝ?